ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱦᱟᱯᱮ, ᱴᱩᱠᱩ᱾ ᱦᱟᱯᱮ, ᱛᱟᱦᱮᱱ ᱢᱮ, ᱦᱟᱯᱮ ᱢᱤᱨᱩ, ᱦᱟᱯᱮ, ᱦᱟᱯᱮ᱾ ᱟᱞᱚᱢ ᱫᱚᱱᱟ, ᱟᱞᱚᱢ ᱫᱚᱱᱟ, ᱟᱞᱚᱢ ᱫᱚᱱᱟ᱾ ᱮ ᱢᱤᱨᱩ, ᱠᱟᱛᱷᱟ ᱟᱸᱡᱚᱢ ᱢᱮ, ᱟᱞᱚᱢ ᱫᱚᱱᱟ᱾ ᱠᱟᱹᱴᱤᱡ ᱤᱧ ᱪᱮᱫ ᱦᱚᱸ ᱵᱟᱹᱧ ᱟᱸᱡᱚᱢᱟ, ᱚᱪᱚᱜ ᱵᱮᱱ ᱞᱚᱜᱚᱱ᱾ ᱫᱚᱱ ᱩᱛᱟᱹᱨᱟ᱾ ᱚᱪᱚᱜ ᱵᱮᱱ, ᱤᱧ ᱫᱚᱧ ᱫᱚᱱ ᱜᱮᱭᱟ᱾ ᱛᱚᱵᱮ ᱫᱮᱭᱟ ᱞᱟᱝ ᱫᱮᱠᱷᱟᱣᱟ, ᱱᱚᱰᱮ ᱫᱚᱱ ᱢᱮ ᱢᱟ᱾ ᱵᱟᱝ, ᱟᱢ ᱜᱮ ᱫᱮᱠᱷᱟᱣ ᱢᱮ, ᱫᱚᱱ ᱟᱢᱟᱭ ᱡᱩᱫᱤ ᱛᱟᱵᱮᱨ ᱛᱮᱢ ᱵᱷᱤᱸᱫᱟᱹᱲᱚᱜᱼᱟ, ᱟᱢ ᱦᱚᱸᱢ ᱜᱩᱡᱩᱜᱼᱟ, ᱵᱟᱲᱟᱭᱟᱢ ᱥᱮ? ᱟᱡ ᱢᱟ ᱜᱩᱡᱩᱜ ᱜᱩᱡᱩᱜ, ᱤᱧ ᱦᱚᱸᱧ ᱜᱩᱡᱩᱜᱼᱟ ᱥᱮ? ᱵᱟᱝᱟ, ᱵᱟᱝᱟ, ᱟᱢ ᱦᱚᱸ ᱟᱞᱚᱢ ᱫᱚᱱᱟ, ᱤᱧ ᱦᱚᱸ ᱵᱟᱹᱧ ᱩᱝᱠᱩ ᱫᱚ, ᱟᱢ ᱦᱚᱸ ᱟᱞᱚᱢ ᱩᱝᱠᱩ ᱫᱚ᱾ ᱡᱩᱫᱤᱢ ᱫᱚᱱᱟ ᱦᱟᱸᱜ, ᱤᱧ ᱪᱮᱛᱟᱱ ᱨᱮᱫᱚ ᱟᱞᱚᱢ ᱫᱚᱱᱟ, ᱦᱮᱸ? ᱢᱤᱫ ᱫᱷᱟᱨᱮ ᱧᱚᱜ ᱨᱮ, ᱤᱧ ᱟᱞᱚᱢ ᱵᱟᱡᱟᱣ᱾ ᱭᱟ, ᱪᱮᱫ ᱠᱷᱟᱹᱛᱤᱨ ᱟᱢ ᱫᱚ ᱫᱩᱫᱩᱱ ᱫᱚ ᱟᱨᱦᱚᱸᱢ ᱞᱟᱹᱭᱟᱭ ᱠᱟᱱ ᱜᱮᱭᱟ? ᱟᱞᱟᱝ ᱢᱟᱞᱟᱝ ᱦᱮᱡ ᱟᱠᱟᱱ ᱱᱩᱭ ᱢᱟᱜᱱᱟ ᱞᱟᱹᱜᱤᱫ᱾ ᱚ, ᱢᱟᱱᱟ ᱞᱟᱹᱜᱤᱫ᱾ ᱯᱟᱞᱮ ᱫᱚᱱ ᱠᱷᱟᱱ ᱯᱟᱞᱮ ᱤᱧ ᱪᱮᱛᱟᱱ ᱠᱚᱨᱮ ᱫᱚᱱᱟᱭ, ᱵᱟᱝᱟ, ᱵᱟᱝᱟ᱾ ᱟᱡ ᱪᱮᱛᱟᱱ ᱨᱮ ᱵᱟᱝᱟ, ᱤᱧ ᱪᱮᱛᱟᱱ ᱨᱮ ᱵᱟᱝᱟ, ᱟᱨ ᱱᱚᱣᱟ ᱚᱛ ᱪᱮᱛᱟᱱ ᱨᱮ ᱵᱟᱝᱟ᱾ ᱦᱟᱯᱮ, ᱦᱟᱯᱮ᱾ ᱢᱤᱨᱩ, ᱟᱹᱰᱤ ᱪᱮᱛᱟᱱ ᱨᱮ ᱦᱮᱱᱟᱢᱟ, ᱨᱚᱲ ᱟᱸᱡᱚᱢᱚᱜ ᱠᱟᱱ ᱛᱤᱧᱟ ᱥᱮ? ᱦᱚᱸ, ᱟᱸᱡᱚᱢᱚᱜ ᱠᱟᱱᱟ᱾ ᱪᱮᱫ ᱠᱷᱟᱹᱛᱤᱨᱮᱢ ᱜᱩᱡᱩᱜ ᱠᱟᱱᱛᱮ? ᱪᱮᱫ ᱠᱷᱟᱹᱛᱤᱨᱤᱧ ᱜᱩᱡᱩᱜ ᱠᱟᱱᱟ, ᱵᱟᱵᱤᱱ ᱴᱷᱤᱠᱟᱹ ᱫᱟᱲᱮᱭᱟᱜ ᱠᱟᱱᱟ? ᱟᱹᱵᱤᱱ ᱵᱟᱱᱟ ᱦᱚᱲ I love you ᱵᱤᱱ ᱢᱮᱛᱟᱹᱧ ᱠᱟᱱᱟ᱾ ᱤᱧ ᱫᱚ ᱵᱟᱱᱟ ᱦᱚᱲ ᱫᱚ ᱪᱤᱠᱟᱹᱧ ᱫᱩᱞᱟᱹᱲ ᱵᱤᱱᱟ, ᱢᱟᱥᱮ ᱞᱟᱹᱭ ᱵᱤᱱ? ᱤᱧ ᱫᱚ ᱢᱤᱫ ᱦᱚᱲ ᱡᱟᱦᱟᱸᱭ ᱜᱮ ᱢᱮᱛᱟᱹᱧ ᱵᱤᱱ, ᱵᱟᱠᱷᱟᱱ ᱚᱠᱚᱭ ᱦᱚᱸ ᱵᱟᱝᱟ᱾ ᱟᱢᱤᱧ ᱢᱮᱛᱟᱫ ᱢᱮᱭᱟ ᱟᱞᱚᱢ ᱞᱟᱹᱭᱟᱭᱟ, ᱪᱮᱫᱟᱜ ᱭᱟᱢ ᱞᱟᱹᱭ ᱟᱫᱮᱭᱟ? ᱤᱧ ᱢᱟ ᱚᱱᱟ ᱢᱟᱲᱟᱝ ᱦᱤᱞᱳᱜ ᱤᱧ ᱢᱮᱛᱟᱫ ᱢᱮ ᱛᱟᱦᱮᱱ, ᱟᱞᱚᱢ ᱫᱩᱞᱟᱹᱲᱮᱭᱟ ᱥᱮ, ᱤᱧ ᱮᱠᱞᱟ ᱫᱩᱞᱟᱹᱲ ᱦᱚᱪᱚᱣᱟᱹᱧ ᱢᱮ᱾ ᱭᱟ, ᱚᱱᱟ ᱠᱷᱟᱹᱛᱤᱨ ᱩᱱᱤ ᱠᱚᱱᱯᱷᱤᱭᱩᱡᱽ ᱮᱱᱟᱭ ᱱᱤᱛᱚᱜ᱾ ᱱᱤᱛ ᱚᱱᱟ ᱠᱷᱟᱹᱛᱤᱨ ᱜᱚᱡ ᱯᱚᱨᱮ ᱟᱢᱤᱡ ᱥᱮ ᱤᱧ, ᱚᱠᱚᱭ ᱦᱚᱸ ᱵᱟᱭ ᱦᱩᱭᱩᱜᱼᱟ᱾ ᱪᱮᱫ ᱪᱤᱠᱟᱹ ᱞᱮᱠᱷᱟᱱ ᱵᱟᱢ ᱜᱩᱡᱩᱜᱼᱟ? ᱤᱧ ᱫᱚ ᱟᱹᱵᱤᱱ I love you ᱨᱩᱣᱟᱹᱲ ᱛᱟᱵᱤᱱ᱾ ᱨᱩᱣᱟᱹᱲ? ᱵᱟᱝᱟ, ᱞᱚᱜᱚᱱ ᱨᱩᱣᱟᱹᱲ ᱤᱧ ᱫᱚ ᱵᱟᱹᱧ ᱨᱩᱣᱟᱹᱲ ᱫᱟᱲᱮᱭᱟᱜᱼᱟ, ᱟᱢ ᱜᱮ ᱨᱩᱣᱟᱹᱲ ᱢᱮ᱾ ᱚᱠᱟ ᱞᱮᱠᱟ ᱱᱚᱣᱟ ᱫᱚᱢ ᱠᱤᱨᱤᱧ ᱠᱟᱜᱼᱟ, ᱮᱢ ᱟᱹᱠᱷᱨᱤᱧ ᱨᱩᱣᱟᱹᱲᱟ ᱥᱮ ᱚᱠᱟ ᱞᱮᱠᱟ ᱜᱟᱱᱚᱜᱼᱟ ᱢᱟᱥᱮ? ᱚᱱᱟ ᱠᱟᱛᱷᱟ ᱠᱷᱟᱹᱛᱤᱨ ᱜᱮᱛᱚᱧ ᱢᱮᱛᱟᱢ ᱠᱟᱱᱟ᱾ ᱱᱩᱭᱟᱜ ᱛᱷᱩ, ᱛᱷᱩ ᱠᱮᱜ ᱤᱧ ᱚᱛ ᱨᱮ, ᱢᱟᱥᱮ ᱦᱟᱹᱨ ᱨᱩᱣᱟᱹᱲ ᱢᱮ᱾ ᱚᱱᱟ ᱫᱚ ᱡᱟᱞ ᱨᱩᱣᱟᱹᱲ ᱫᱚ ᱵᱟᱭ ᱜᱟᱱᱚᱜᱼᱟ᱾ ᱵᱟᱝ ᱜᱟᱱᱚᱜᱼᱟ, ᱚᱱᱠᱟ I love you ᱫᱚ ᱪᱤᱠᱟᱹᱛᱮ ᱨᱩᱣᱟᱹᱲ ᱫᱚ ᱜᱟᱱᱚᱜᱼᱟ? ᱟᱹᱵᱤᱱ ᱡᱟᱦᱟᱸ ᱞᱮᱠᱟ ᱨᱩᱣᱟᱹᱲ ᱵᱤᱱ, ᱵᱟᱠᱷᱟᱱ ᱵᱤᱱ ᱜᱚᱡ ᱩᱛᱟᱹᱨᱚᱜ ᱠᱟᱱᱟ᱾ ᱟᱪᱪᱷᱟ, ᱵᱷᱟᱛᱟᱣ ᱫᱚ ᱜᱟᱱᱚᱜᱼᱟ, ᱵᱷᱟᱛᱟᱣ ᱜᱟᱱᱚᱜᱼᱟ᱾ ᱵᱷᱟᱛᱟᱣ ᱜᱟᱱᱚᱜᱼᱟ? ᱦᱮᱸ᱾ ᱪᱮᱫ ᱞᱮᱠᱟ ᱞᱟᱝ ᱵᱷᱟᱛᱟᱣᱟ? I love you ᱞᱟᱝ ᱞᱟᱹᱭ ᱠᱮᱜᱼᱟ᱾ ᱦᱮᱸ᱾ ᱟᱭ ᱦᱟᱹᱴᱤᱭᱟᱹ ᱞᱟᱝ ᱞᱟᱹᱭ ᱠᱷᱟᱱ ᱫᱚ ᱵᱷᱟᱛᱟᱣ᱾ ᱴᱷᱤᱠ ᱠᱟᱛᱷᱟ, ᱴᱷᱤᱠ ᱜᱟᱱᱚᱜᱼᱟ ᱥᱮ? ᱵᱷᱟᱛᱟᱣ ᱟᱹᱞᱤᱧ ᱥᱮ? ᱦᱚᱸ, ᱵᱷᱟᱛᱟᱣ ᱵᱤᱱ ᱞᱚᱜᱚᱱ᱾ ᱟᱨ ᱤᱫᱤ ᱨᱩᱣᱟᱹᱲ ᱫᱚ ᱵᱟᱝ ᱜᱟᱱᱚᱜᱼᱟ᱾ ᱤᱫᱤ ᱨᱩᱣᱟᱹᱲ ᱠᱷᱟᱱ ᱢᱟ ᱟᱢ ᱞᱟᱹᱭ ᱦᱩᱭᱟᱢᱟ᱾ ᱵᱩᱡᱷᱟᱹᱣ? ᱦᱮᱸ? ᱟᱢᱮᱢ ᱢᱮᱱ ᱨᱩᱣᱟᱹᱲ ᱠᱷᱟᱱ ᱫᱚ ᱟᱹᱞᱤᱧ ᱴᱷᱮᱡ ᱨᱩᱣᱟᱹᱲᱟ᱾ ᱦᱳᱭ, ᱦᱳᱭ᱾ ᱟᱹᱵᱤᱱ ᱞᱚᱜᱚᱱ ᱨᱩᱣᱟᱹᱲ ᱵᱤᱱ, ᱵᱟᱠᱷᱟᱱ ᱜᱚᱡ ᱩᱛᱟᱹᱨᱚᱜ ᱟᱹᱧ᱾ ᱦᱟᱯᱮ, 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 ᱦᱟᱯᱮ᱾ ᱢᱟ ᱟᱢ ᱢᱟᱲᱟᱝ ᱢᱮᱱ ᱢᱮ᱾ ᱵᱷᱟᱛᱟᱣ ᱟᱞᱟᱝ, ᱦᱮᱸ? ᱦᱳᱭ᱾ I hate you ᱢᱤᱨᱩ, I hate you. I hate you ᱢᱤᱨᱩ, I hate you. ᱦᱩᱭᱱᱟ? ᱢᱟ, ᱢᱟ, ᱟᱬᱜᱚᱱ ᱢᱮ, ᱫᱮᱞᱟ᱾ ᱦᱮᱸ᱾ ᱫᱮᱞᱟ, ᱵᱮᱥ ᱵᱮᱥ ᱛᱮ ᱟᱬᱜᱚᱱ ᱢᱮ, ᱫᱮᱞᱟ᱾ ᱟᱬᱜᱚᱱ ᱢᱮ᱾ ᱟᱵᱚ ᱵᱩᱜᱤ ᱵᱟᱹᱲᱤᱡ ᱵᱚᱱ ᱨᱚᱯᱚᱲᱟ, ᱤᱱᱟᱹ ᱯᱚᱨᱮ ᱡᱟᱦᱟᱸ ᱦᱩᱭᱩᱜᱼᱟ, ᱦᱩᱭᱩᱜᱼᱟ᱾ ᱟᱫᱚ ᱱᱤᱛᱚᱜ ᱫᱚ ᱵᱟᱹᱧ ᱫᱩᱞᱟᱹᱲᱮᱫ ᱢᱮᱭᱟ᱾ ᱤᱧ ᱦᱚᱸ ᱵᱟᱹᱧ ᱫᱩᱞᱟᱹᱲᱮᱫ ᱢᱮᱭᱟ᱾ ᱱᱤᱛᱚᱜ ᱫᱚ ᱵᱟᱹᱧ ᱫᱩᱞᱟᱹᱲᱮᱫ ᱤᱧ ᱦᱚᱸ ᱵᱟᱹᱧ ᱫᱩᱞᱟᱹᱲᱮᱫ ᱢᱮᱭᱟ ᱱᱤᱛ ᱫᱚ᱾ ᱟᱬᱜᱚᱱ ᱠᱟᱱᱟᱭ, ᱥᱟᱵ ᱠᱟᱛᱮ ᱦᱟᱱᱛᱮ ᱞᱟᱝ ᱤᱫᱤᱭ ᱛᱮᱞᱟᱝ ᱵᱩᱡᱷᱟᱹᱣᱟᱭᱟ᱾ ᱦᱳᱭ, ᱴᱷᱤᱠ, ᱴᱷᱤᱠ᱾ ᱵᱩᱡᱷᱟᱹᱣᱟᱭᱟ ᱞᱟᱝ, ᱦᱮᱸ? ᱦᱳᱭ, ᱦᱳᱭ, ᱦᱳᱭ᱾ ᱚᱱᱟᱜᱤᱧ ᱢᱮᱱᱮᱫ ᱛᱟᱦᱮᱸᱫ᱾ ᱫᱮᱞᱟ, ᱦᱤᱡᱩᱜ ᱢᱮ, ᱦᱤᱡᱩᱜ ᱢᱮ, ᱫᱮᱞᱟ᱾ ᱟᱞᱚᱯᱮ ᱥᱟᱵ ᱵᱟᱲᱟᱧᱟ ᱤᱧ ᱠᱚᱫᱚ᱾ ᱵᱟᱝ, ᱵᱟᱝ, ᱱᱟᱥᱮᱱᱟᱜ ᱞᱮ ᱡᱚᱴᱮᱫ ᱢᱮᱭᱟ᱾ ᱦᱳᱭ, ᱪᱚᱞᱚ, ᱚᱱᱛᱮ ᱪᱚᱞᱚ᱾ ᱦᱳᱭ, ᱪᱚᱞᱚ, ᱪᱚᱞᱚ, ᱚᱠᱟ ᱪᱚᱞᱚ᱾ ᱥᱮᱱ ᱵᱤᱱ ᱤᱫᱤ ᱚᱱᱛᱮ ᱫᱮᱞᱟ, ᱫᱩᱲᱩᱵ ᱠᱟᱛᱮ ᱵᱚᱱ ᱨᱚᱯᱚᱲᱟ, ᱪᱚᱞᱚ᱾ ᱢᱟᱥᱮ ᱢᱤᱨᱩ, ᱢᱟᱥᱮ ᱢᱤᱨᱩ, ᱢᱟ ᱟᱢ ᱜᱮ ᱞᱟᱹᱭ ᱜᱚᱫ ᱢᱮ, ᱪᱮᱫ ᱩᱱᱟᱹᱜ ᱮᱢ ᱠᱟᱹᱦᱤᱥ ᱮᱱᱟ? ᱪᱮᱫ ᱩᱱᱟᱹᱜ ᱫᱩᱠ ᱮᱢ ᱵᱩᱡᱷᱟᱹᱣ ᱠᱮᱜᱼᱟ ᱡᱮ ᱜᱚᱡ ᱜᱚᱫᱚᱜ ᱟᱢ ᱢᱮᱱᱛᱮ ᱵᱤᱞᱰᱤᱝ ᱪᱮᱛᱟᱱ ᱫᱚᱱ ᱠᱟᱛᱮ? ᱟᱹᱵᱤᱱ ᱫᱚ I love you ᱫᱚ ᱢᱤᱫ ᱛᱮᱵᱤᱱ ᱢᱤᱛᱟᱹᱧ ᱠᱟᱱᱟ᱾ ᱦᱮᱸ, ᱦᱮᱸ᱾ ᱚᱠᱚᱭᱤᱧ ᱫᱩᱞᱟᱹᱲ ᱵᱤᱱᱟ ᱢᱟᱥᱮ? ᱚᱠᱚᱭ ᱴᱷᱮᱱᱤᱧ ᱡᱟᱶᱟᱭᱚᱜᱼᱟ? ᱵᱟᱝ, ᱤᱧ ᱴᱷᱮᱱ ᱡᱟᱶᱟᱭᱚᱜ ᱢᱮ, ᱚᱥᱩᱵᱤᱫᱷᱟ ᱢᱟ ᱵᱟᱝ, ᱤᱧ ᱴᱷᱮᱱ ᱡᱟᱶᱟᱭᱚᱜ ᱢᱮ᱾ ᱤᱧ ᱴᱷᱮᱱ ᱦᱚᱸ ᱡᱟᱶᱟᱭᱚᱜ ᱢᱮ, ᱮᱴᱠᱮᱴᱚᱬᱮ ᱵᱟᱹᱱᱩᱜᱼᱟ᱾ ᱤᱧ ᱵᱟᱹᱧ ᱟᱹᱲᱤᱥᱚᱜ ᱠᱟᱱᱟ, ᱩᱱᱤ ᱴᱷᱮᱱᱮᱢ ᱡᱟᱶᱟᱭᱚᱜ ᱨᱮᱦᱚᱸ ᱵᱟᱹᱧ ᱟᱹᱲᱤᱥᱚᱜᱼᱟ᱾ ᱱᱚᱜᱼᱚ ᱱᱚᱣᱟ ᱠᱷᱟᱹᱛᱤᱨ ᱜᱮ ᱤᱧ ᱫᱚ ᱜᱩᱡᱩᱜ ᱥᱟᱱᱟᱧ ᱠᱟᱱ ᱛᱟᱦᱮᱸᱫ᱾ ᱡᱟᱝ ᱛᱮᱫᱚᱜ ᱠᱟᱱᱟ ᱵᱤᱱ᱾ ᱵᱟᱝ ᱜᱟᱱᱚᱜ ᱛᱮ ᱡᱟᱶᱟᱭ ᱫᱚ᱾ ᱵᱟᱭ ᱜᱟᱱᱚᱜᱼᱟ᱾ ᱤᱧ ᱡᱩᱫᱤᱧ ᱡᱟᱶᱟᱭᱚᱜ ᱠᱷᱟᱱ ᱫᱚ ᱫᱟᱠᱟ ᱠᱚᱫᱚ ᱪᱮᱫ ᱞᱮᱠᱟᱧ ᱞᱩ ᱟᱹᱵᱤᱱᱟ? ᱦᱟᱯᱮ, ᱫᱟᱠᱟ ᱞᱩ ᱫᱚ ᱜᱟᱱᱚᱜ ᱜᱮᱭᱟ᱾ ᱫᱟᱠᱟ ᱞᱩ ᱜᱟᱱᱚᱜ ᱜᱮᱭᱟ ᱥᱮ? ᱟᱠᱚ ᱴᱷᱮᱡ ᱢᱤᱫᱴᱮᱱ ᱰᱮᱠᱪᱤ ᱨᱮᱢ ᱵᱟᱹᱭᱥᱟᱹᱣ ᱦᱚᱴᱚ ᱠᱮᱜᱼᱟ, ᱦᱮᱸ? ᱦᱮᱸ, ᱪᱚᱸᱫᱟ ᱦᱚᱴᱚ ᱠᱮᱫᱟ᱾ ᱚᱸᱰᱮ ᱫᱟᱜ ᱦᱮᱰᱮᱡ ᱡᱚᱠᱷᱟ ᱟᱞᱮ ᱴᱷᱮᱱ ᱫᱚ ᱩᱱ ᱡᱚᱠᱷᱟ ᱫᱚ ᱪᱟᱣᱞᱮᱢ ᱜᱤᱰᱤᱭᱟ᱾ ᱪᱟᱣᱞᱮ ᱜᱤᱰᱤ ᱦᱚᱴᱚ ᱠᱟᱜ ᱢᱮ᱾ ᱰᱮᱠᱪᱤ ᱨᱮ, ᱰᱮᱠᱪᱤ ᱨᱮ, ᱦᱮᱸ᱾ ᱤᱱᱟᱹ ᱯᱚᱨᱮ ᱱᱚᱰᱮ ᱡᱚ ᱪᱟᱣᱞᱮ ᱜᱤᱰᱤ ᱡᱚᱠᱷᱟ ᱦᱟᱸᱰᱮ ᱪᱟᱞᱟᱣ ᱠᱟᱛᱮ ᱫᱟᱜ ᱮᱢ, ᱫᱟᱜ ᱮᱢ ᱮᱢᱟ᱾ ᱦᱳᱭ᱾ ᱤᱱᱟᱹ ᱛᱟᱭᱚᱢ ᱡᱚᱠᱷᱚᱱ ᱦᱩᱭᱩᱜᱼᱟ, ᱱᱟᱰᱮᱢ ᱛᱩᱱᱩᱢ ᱦᱚᱴᱚ ᱠᱟᱜ ᱛᱮ ᱦᱟᱸᱰᱮᱢ ᱥᱮᱱᱚᱜᱼᱟ, ᱦᱟᱸᱰᱮᱢ ᱟᱹᱬᱤᱡᱟ, ᱦᱟᱸᱰᱮᱢ ᱞᱩᱭ ᱛᱮᱢ ᱮᱢ ᱦᱚᱴᱚ ᱟᱠᱚᱣᱟ, ᱦᱟᱸᱰᱮ ᱩᱛᱩᱢ ᱪᱚᱸᱫᱟ ᱦᱚᱴᱚ ᱠᱟᱜᱼᱟ᱾ ᱚᱥᱩᱵᱤᱫᱷᱟ ᱵᱟᱝ, ᱚᱥᱩᱵᱤᱫᱷᱟ ᱚᱱᱟ ᱠᱟᱛᱷᱟ ᱵᱤᱱ ᱞᱟᱹᱭᱮᱜᱼᱟ ᱛᱚ? ᱦᱮᱸ᱾ ᱟᱯᱮ ᱚᱲᱟᱜ ᱦᱟᱱᱟ ᱢᱩᱪᱟᱹᱫ ᱨᱮ, ᱦᱮᱸ᱾ ᱱᱩᱠᱩ ᱛᱟᱠᱚ ᱚᱲᱟᱜ ᱦᱟᱱᱟ ᱢᱩᱪᱟᱹᱫ ᱨᱮ᱾ ᱦᱮᱸ᱾ ᱤᱧ ᱫᱚ ᱪᱤᱞᱤ ᱢᱮᱥᱤᱱ ᱵᱤᱱ ᱧᱟᱢ ᱟᱠᱟᱫᱤᱧᱟ? ᱴᱨᱟᱠᱴᱚᱨ ᱞᱮᱠᱟ ᱵᱷᱚᱲᱚ ᱵᱷᱚᱲᱚᱧ ᱪᱟᱞᱟᱣ ᱜᱚᱫᱚᱜᱼᱟ᱾ ᱵᱟᱝ, ᱨᱩᱞᱟᱨ, ᱨᱩᱞᱟᱨ ᱵᱚ ᱠᱤᱨᱤᱧᱟ᱾ ᱨᱩᱞᱟᱨ ᱜᱟᱹᱰᱤ ᱛᱮ ᱵᱟ? ᱦᱮᱸ᱾ ᱪᱟᱞᱟᱜ ᱟᱭ ᱯᱷᱚᱴ ᱢᱟᱨᱤ᱾ ᱟᱪᱪᱷᱟ, ᱦᱤᱡᱩᱜ ᱟᱭ ᱟᱹᱵᱤᱱ ᱞᱟᱹᱭ ᱵᱤᱱ ᱥᱮ, ᱠᱩᱲᱤ ᱠᱚᱫᱚ ᱡᱩᱴᱟᱹᱣ ᱟᱹᱵᱤᱱ ᱠᱟᱱᱟ ᱥᱮ ᱵᱟᱝᱟ? ᱡᱩᱴᱟᱹᱣ᱾ ᱠᱩᱲᱤ ᱫᱚ ᱡᱩᱴᱟᱹᱣ ᱫᱚ ᱡᱩᱴᱟᱹᱣ ᱜᱮ᱾ ᱟᱫᱚ ᱟᱢ ᱥᱟᱞᱟᱜ ᱚᱱᱮ ᱜᱤᱫᱽᱨᱟᱹ ᱠᱷᱚᱡ ᱢᱮᱨᱚᱢ ᱵᱚᱱ ᱜᱩᱯᱤ᱾ ᱦᱟᱭ, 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 ᱦᱟᱭ᱾ ᱢᱮᱨᱚᱢ ᱜᱩᱯᱤ ᱜᱩᱯᱤ ᱛᱮ ᱤᱧᱟᱹᱜ ᱢᱚᱱᱮ ᱨᱮ ᱟᱢᱟᱜ ᱢᱚᱱᱮ ᱡᱤᱣᱤ ᱛᱚᱯᱚᱞᱮᱱ ᱛᱟᱞᱟᱝᱟ ᱟᱞᱟᱝ ᱢᱟ᱾ ᱟᱨ ᱟᱡ ᱟᱢ ᱫᱚ ᱛᱤᱥ ᱠᱷᱚᱡ ᱛᱚᱯᱚᱞᱮᱱ ᱛᱟᱢᱟ? ᱚᱱᱮ ᱫᱚ ᱫᱷᱩᱲᱤ ᱨᱮ ᱮᱱᱮᱡ ᱡᱚᱠᱷᱟ, ᱵᱟᱹᱦᱩ ᱡᱟᱶᱟᱭ, ᱚᱱᱮ ᱥᱟᱠᱟᱢ ᱵᱟᱹᱦᱩ ᱡᱟᱶᱟᱭ ᱮᱱᱮᱡ ᱡᱚᱠᱷᱟ᱾ ᱩᱱ ᱡᱚᱠᱷᱟ᱾ ᱩᱱ ᱡᱚᱠᱷᱟ ᱜᱮᱛᱮ ᱤᱧ ᱢᱟᱧ ᱰᱤᱜᱤᱨᱟᱫᱮ ᱛᱟᱦᱮᱸᱱ᱾ ᱩᱱ ᱦᱤᱞᱳᱜ ᱠᱷᱚᱡ ᱜᱮ ᱟᱫᱚ ᱵᱟᱱᱟ ᱦᱚᱲ ᱜᱮ ᱟᱹᱞᱤᱧ ᱞᱤᱧ ᱠᱩᱥᱤ ᱠᱟᱜ ᱢᱮ, ᱪᱮᱫ ᱞᱤᱧ ᱪᱤᱠᱟᱹᱭᱟ ᱢᱟᱥᱮ, ᱵᱟᱹᱞᱤᱧ ᱟᱫᱚ ᱵᱟᱯᱞᱟ ᱠᱟᱛᱮ ᱫᱚ ᱟᱢ ᱥᱟᱞᱟᱜ ᱫᱚ ᱢᱮᱨᱚᱢ ᱞᱟᱝ ᱜᱩᱯᱤᱭᱟ, ᱱᱩᱭ ᱥᱟᱞᱟᱜ ᱫᱚ ᱚᱱᱟ ᱠᱩᱞᱦᱤ ᱫᱷᱩᱲᱤ ᱞᱤᱧ ᱮᱱᱮᱡ᱾ ᱦᱳᱭ᱾ ᱵᱟᱝ ᱜᱟᱱᱚᱜ ᱛᱮ? ᱵᱟᱭ ᱜᱟᱱᱚᱜ ᱛᱮ? ᱚᱱᱟ ᱠᱚ ᱤᱧ ᱫᱚ ᱪᱮᱫ ᱦᱚᱸ ᱵᱟᱹᱧ ᱫᱟᱲᱮᱭᱟᱜᱼᱟ, ᱤᱧᱟᱹᱜ ᱵᱚᱦᱚᱜ ᱜᱮᱵᱤᱱ ᱡᱚᱢᱮᱫ ᱛᱤᱧᱟ᱾ ᱵᱩᱡᱷᱟᱹᱣ ᱠᱮᱜᱼᱟᱢ ᱢᱤᱨᱩ? ᱟᱫᱚ ᱨᱮᱵᱮᱱ ᱠᱚᱜ ᱢᱮᱥᱮ ᱟᱹᱞᱤᱧᱟᱜ ᱠᱟᱛᱷᱟ ᱨᱮ, ᱨᱮᱵᱮᱱ ᱠᱚᱜ ᱢᱮ᱾ ᱟᱹᱵᱤᱱ ᱡᱟᱞ ᱪᱟᱴᱟ ᱫᱚ ᱢᱚᱨᱚᱱ ᱦᱚᱸ ᱵᱟᱭ ᱰᱷᱩᱠᱟᱹᱣ ᱟᱹᱵᱤᱱ ᱠᱟᱱᱟ᱾ ᱱᱚᱰᱮ ᱵᱤᱱ ᱥᱟᱵ ᱟᱹᱜᱩ ᱟᱠᱟᱫᱤᱧ ᱛᱮ ᱤᱧ ᱵᱤᱱ ᱦᱚᱨᱚᱵᱚᱨᱚᱧ ᱠᱟᱱᱟ, ᱦᱮᱸ? ᱚᱪᱚᱜ ᱵᱤᱱ ᱫᱚ, ᱤᱧ ᱠᱚᱫᱚ ᱪᱟᱞᱟᱣ ᱦᱚᱪᱚᱣᱟᱹᱧ ᱵᱤᱱ᱾ ᱮ, ᱢᱤᱨᱩ, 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 ᱢᱤᱨᱩ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ᱾ ᱟᱲᱟᱜ ᱠᱟᱹᱧ ᱵᱤᱱ᱾ ᱮ ᱢᱤᱨᱩ, ᱟᱯᱮ ᱥᱮ ᱠᱟᱛᱷᱟ ᱟᱸᱡᱚᱢ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱱᱟᱥᱮᱱᱟᱜ ᱠᱟᱛᱷᱟ ᱟᱸᱡᱚᱢ ᱢᱮ᱾ ᱟᱹᱞᱤᱧ ᱴᱷᱮᱡ ᱜᱮ ᱡᱟᱶᱟᱭᱚᱜ ᱢᱮᱥᱮ, ᱪᱮᱫᱟᱜ ᱮᱢ ᱦᱚᱨᱚᱵᱚᱨᱚᱜ ᱠᱟᱱᱟ ᱢᱟᱥᱮ? ᱪᱮᱫ ᱮᱴᱠᱮᱴᱚᱬᱮ? ᱟᱹᱵᱤᱱ ᱫᱚ ᱮᱴᱟᱜ ᱨᱮ ᱵᱟᱯᱞᱟᱜ ᱵᱤᱱ ᱥᱮ, ᱪᱮᱫᱟᱜ ᱵᱤᱱ ᱦᱚᱨᱚᱵᱚᱨᱚᱧ ᱠᱟᱱᱟ? ᱮᱭ, ᱦᱮᱸ? ᱱᱩᱭ ᱫᱚ ᱤᱱᱠᱟᱹ ᱛᱮᱫᱚ ᱵᱟᱭ ᱜᱟᱱᱚᱜᱼᱟ᱾ ᱵᱟᱭ ᱜᱟᱱᱚᱜᱼᱟ᱾ ᱤᱛᱩᱱ ᱟᱭᱟᱞᱟᱝ᱾ ᱤᱛᱩᱱ ᱟᱭᱟᱞᱟᱝ᱾ ᱥᱤᱸᱫᱩᱨ ᱫᱚ? ᱥᱤᱸᱫᱩᱨ ᱫᱚ ᱦᱟᱸᱜ ᱞᱟᱝ ᱟᱹᱜᱩᱭᱟ᱾ ᱚᱦᱚ᱾ ᱱᱤᱛᱚᱜ ᱫᱚ ᱠᱩᱞᱦᱤ ᱫᱷᱩᱲᱤ ᱫᱚ᱾ ᱠᱩᱞᱦᱤ ᱫᱷᱩᱲᱤ ᱨᱮᱵᱚ ᱫᱩᱞᱟᱹᱲ ᱞᱮᱜᱼᱟ, ᱢᱟᱱᱮ ᱠᱩᱞᱦᱤ ᱵᱟᱹᱞᱤ ᱛᱮᱜᱮ ᱞᱟᱝ ᱤᱛᱩᱫ ᱟᱭᱟ᱾ ᱦᱳᱭ, ᱦᱳᱭ᱾ ᱪᱮᱫ ᱞᱮᱠᱟ ᱞᱟᱝ ᱤᱛᱩᱫ ᱟᱭᱟ ᱢᱟᱥᱮ? ᱰᱤᱡᱟᱭᱤᱱ ᱛᱟᱞᱟᱝ ᱤᱭᱟᱹ ᱞᱮ᱾ ᱭᱟ, ᱥᱴᱟᱭᱤᱞ᱾ ᱵᱚᱦᱚᱜ ᱢᱟ ᱢᱤᱫᱴᱟᱝ ᱜᱮ ᱛᱟᱭᱟ᱾ ᱦᱮᱸ᱾ ᱟᱞᱟᱝ ᱦᱚᱸᱞᱟᱝ ᱵᱟᱨ ᱦᱚᱲᱟ᱾ ᱤᱛᱩᱫ ᱟᱠᱚᱣᱟ ᱠᱚ ᱢᱤᱫ ᱴᱷᱮᱱ᱾ ᱢᱤᱫᱴᱮᱱ ᱞᱟᱝ ᱠᱟᱹᱢᱤᱭᱟ᱾ ᱪᱮᱫ ᱞᱟᱝ ᱠᱟᱹᱢᱤᱭᱟ? ᱟᱢ ᱫᱚ ᱱᱚᱣᱟ ᱥᱟᱢᱟᱝ ᱥᱮᱱ ᱠᱷᱚᱡ ᱤᱛᱩᱫ ᱟᱭ ᱢᱮ, ᱦᱮᱸ? ᱦᱚᱸ᱾ ᱱᱟᱣᱟ ᱤᱭᱟᱹ ᱫᱷᱟᱹᱵᱤᱡ᱾ ᱜᱷᱮᱨᱣᱟ ᱫᱷᱟᱹᱵᱤᱡ᱾ ᱜᱷᱮᱨᱣᱟ ᱫᱷᱟᱹᱵᱤᱡ, ᱦᱮᱸ? ᱦᱚᱸ᱾ ᱤᱧ ᱛᱚᱛᱠᱟ ᱥᱮᱱ ᱠᱷᱚᱱ ᱜᱷᱮᱨᱣᱟ ᱫᱷᱟᱹᱵᱤᱡ᱾ ᱦᱚᱸ᱾ ᱚᱸᱰᱮ ᱢᱮᱥᱟᱭᱮᱱᱟ᱾ ᱢᱮᱥᱟᱭᱮᱱᱟ᱾ ᱦᱩᱭᱮᱱᱟ ᱢᱤᱫᱴᱮᱱ᱾ ᱦᱩᱭᱮᱱᱟ, ᱢᱤᱫᱴᱟᱝ ᱵᱟᱯᱞᱟ ᱦᱩᱭᱮᱱᱟ ᱟᱫᱚ᱾ ᱭᱟ, ᱢᱤᱫᱴᱟᱝ ᱠᱟᱛᱷᱟ ᱩᱭᱦᱟᱹᱨ ᱢᱮᱥᱮ᱾ ᱚᱠᱟ ᱠᱟᱛᱷᱟ ᱢᱟᱥᱮ? ᱡᱷᱚᱛᱚ ᱠᱩᱲᱤ ᱨᱮᱱ ᱜᱮ ᱵᱟᱨᱭᱟ ᱡᱟᱢᱟᱭ ᱫᱚ ᱛᱟᱦᱮᱸ ᱞᱟᱹᱠᱛᱤ ᱜᱮᱭᱟ᱾ ᱫᱚᱨᱠᱟᱨ ᱥᱮ? ᱪᱮᱫᱟᱜ ᱥᱮ ᱡᱚᱦᱟ ᱢᱟ ᱵᱟᱨᱭᱟ ᱛᱟᱠᱚᱣᱟ᱾ ᱛᱟᱨ ᱢᱟᱱᱮ ᱱᱩᱭᱟᱜ ᱛᱤᱱᱟᱹᱜ ᱪᱮᱦᱨᱟ ᱛᱟᱭ ᱵᱷᱟᱜᱽᱭᱚ᱾ ᱟᱫᱚ ᱵᱟᱨᱭᱟ ᱡᱚᱦᱟ ᱢᱤᱫ ᱯᱟᱥᱴᱟ ᱨᱮ ᱤᱧᱤᱧ ᱡᱷᱟᱢᱯᱟ ᱠᱚᱜᱼᱟ, ᱢᱤᱫ ᱯᱟᱥᱴᱟ ᱨᱮ ᱟᱢ᱾ ᱤᱧᱤᱧ ᱡᱷᱟᱢᱯᱟ ᱠᱚᱜᱼᱟ᱾ ᱟᱫᱚ ᱵᱟᱠᱷᱟᱱ᱾ ᱵᱟᱭ ᱴᱷᱤᱠᱟᱹ ᱫᱟᱲᱮᱭᱟᱜ ᱠᱟᱱᱟ᱾ ᱵᱟᱭ ᱴᱷᱤᱠᱟᱹ ᱫᱟᱲᱮᱭᱟᱜ ᱠᱟᱱᱟ ᱱᱩᱭ ᱟᱞᱟᱝᱟᱜ ᱱᱚᱣᱟ ᱯᱟᱥᱴᱟ ᱨᱮᱱᱟᱜ ᱯᱟᱜᱽᱨᱟ ᱤᱧᱤᱧ ᱟᱹᱜᱩᱣᱟᱢᱟ᱾ ᱦᱮᱸ? ᱦᱟᱱᱟ ᱱᱚᱣᱟ ᱯᱟᱥᱴᱟ ᱨᱮᱱᱟᱜ ᱯᱟᱜᱽᱨᱟ ᱫᱚ ᱤᱧᱤᱧ ᱟᱹᱜᱩᱣᱟᱢᱟ᱾ ᱪᱮᱛᱟᱱ ᱞᱩᱴᱤ ᱨᱮᱱᱟᱜ ᱞᱤᱯᱤᱥᱴᱤᱠ ᱱᱩᱭᱮ ᱟᱹᱜᱩᱣᱟᱢᱟ, ᱞᱟᱛᱟᱨ ᱞᱩᱴᱤ ᱨᱮᱱᱟᱜ ᱫᱚ ᱱᱩᱭᱮ ᱟᱹᱜᱩᱣᱟᱢᱟ᱾ ᱥᱟᱹᱨᱤ ᱥᱮ ᱵᱟᱝ? ᱢᱟᱥᱮ ᱞᱟᱹᱭ ᱜᱚᱫ ᱢᱮ᱾ ᱢᱟᱱᱮ ᱧᱮᱞ, ᱱᱚᱝᱠᱟᱱ ᱥᱩᱵᱤᱫᱷᱟ ᱠᱷᱚᱱ ᱟᱨ ᱥᱩᱵᱤᱫᱷᱟ ᱫᱚ ᱵᱟᱝ ᱧᱟᱢᱚᱜᱼᱟ᱾ ᱟᱹᱵᱤᱱ ᱞᱮᱠᱟᱱ ᱠᱚᱝᱠᱟ ᱱᱚᱣᱟ ᱫᱩᱱᱤᱭᱟᱹ ᱨᱮ ᱢᱮᱱᱟᱜ ᱠᱚᱣᱟ? ᱚᱠᱚᱭ ᱚᱱᱠᱟᱭ ᱠᱟᱹᱢᱤ ᱠᱟᱱᱟ? ᱦᱮᱸ? ᱪᱮᱫᱟᱜ ᱵᱤᱱ ᱠᱟᱹᱢᱤ ᱞᱟᱹᱜᱤᱫ? ᱢᱟᱥᱮ ᱞᱟᱹᱭ ᱵᱤᱱ᱾ ᱵᱟᱹᱱᱩᱜ ᱠᱚᱣᱟ ᱠᱚᱝᱠᱟ? ᱠᱚᱝᱠᱟ ᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱦᱮᱸ᱾ ᱢᱮᱱᱠᱷᱟᱱ ᱟᱹᱞᱤᱧ ᱫᱚ ᱵᱮᱥ ᱦᱚᱲ ᱠᱟᱱᱟᱞᱤᱧ, ᱚᱱᱟ ᱠᱷᱟᱹᱛᱤᱨ ᱱᱚᱝᱠᱟ ᱚᱯᱷᱟᱨ ᱫᱚᱞᱤᱧ ᱮᱢᱟ, ᱵᱟᱠᱷᱟᱱ ᱫᱚ ᱦᱩᱱᱟᱹᱝ ᱵᱟᱹᱞᱤᱧ ᱨᱮᱵᱮᱱ ᱠᱟᱜᱼᱟ᱾ ᱦᱮᱸ? ᱟᱹᱵᱤᱱ ᱠᱚᱫᱚ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ᱾ ᱮ ᱢᱤᱨᱩ, ᱟᱢ ᱫᱟᱫᱟ ᱜᱚᱴᱟᱭ ᱯᱟᱱᱛᱮᱭᱮᱫ ᱢᱮᱭᱟ, ᱦᱟᱸᱰᱮ ᱜᱚᱴᱟ ᱤᱧᱮ ᱵᱷᱮᱡᱟ ᱠᱤᱫᱤᱧᱟ ᱯᱟᱲᱟ ᱟᱢ ᱧᱟᱢ᱾ ᱪᱮᱫ ᱮᱢ ᱪᱤᱠᱟᱹᱭᱟ? ᱯᱮᱲᱟ ᱦᱚᱲ ᱠᱚ ᱦᱮᱡ ᱟᱠᱟᱱᱟ᱾ ᱵᱮᱨᱮᱫ ᱢᱮ, ᱵᱮᱨᱮᱫ ᱢᱮ᱾ ᱪᱤᱞᱤ? ᱯᱮᱲᱟ ᱦᱚᱲ ᱠᱚ ᱦᱮᱡ ᱟᱠᱟᱱᱟ? ᱦᱳᱭ᱾ ᱦᱮᱸ? ᱯᱮᱲᱟ ᱦᱚᱲ, ᱯᱮᱲᱟ ᱦᱚᱲ᱾ ᱯᱮᱲᱟ ᱦᱚᱲ, ᱯᱮᱲᱟ ᱦᱚᱲ᱾ Oh, no! ᱱᱟᱣᱟ ᱯᱮᱲᱟ ᱠᱚ ᱦᱮᱡ ᱟᱠᱟᱱᱟ᱾ ᱱᱟᱣᱟ ᱯᱮᱲᱟ᱾ ᱱᱟᱣᱟ ᱯᱮᱲᱟ? ᱱᱟᱣᱟ ᱯᱮᱲᱟ? ᱥᱮ ᱟᱢ ᱠᱩᱢᱟᱹᱝ ᱛᱟᱠᱚ? Oh, no! ᱟᱢ ᱢᱟᱢᱟ ᱛᱟᱠᱚ ᱯᱟᱞᱮ ᱱᱟᱣᱟ ᱯᱮᱲᱟ ᱞᱟᱹᱭ ᱜᱚᱫ ᱠᱮᱫ᱾ ᱦᱳᱭ, ᱟᱡ ᱜᱮ ᱢᱟᱢᱟ ᱛᱟᱠᱚ ᱜᱮ᱾ ᱦᱳᱭ᱾ ᱟᱫᱚ ᱱᱟᱣᱟ ᱥᱩᱴ ᱥᱟᱴ ᱦᱚᱨᱚᱜ ᱠᱟᱛᱮᱫ ᱠᱚ ᱦᱮᱡ ᱟᱠᱟᱱᱟ, ᱦᱳᱭ, ᱦᱳᱭ᱾ ᱩᱢ ᱯᱷᱟᱨᱪᱟ ᱠᱟᱛᱮᱫ ᱠᱚ ᱦᱮᱡ ᱟᱠᱟᱱᱟ᱾ ᱚᱱᱟ ᱠᱷᱟᱹᱛᱤᱨ᱾ ᱚᱱᱟ ᱠᱟᱛᱷᱟ ᱠᱚᱫᱚ ᱵᱟᱝᱟ, ᱤᱧ ᱧᱮᱧᱮᱞ, ᱢᱟᱱᱮ ᱤᱧ ᱠᱚ ᱡᱟᱶᱟᱭᱤᱧᱟ᱾ ᱟᱹᱵᱤᱱ ᱫᱚ ᱛᱟᱦᱮᱸ ᱠᱚᱜ ᱵᱤᱱ᱾ ᱫᱮᱞᱟ᱾ ᱟᱨ ᱠᱩᱞᱦᱤ ᱫᱷᱩᱲᱤ ᱨᱮᱜᱮ ᱵᱟᱯᱞᱟᱜ ᱵᱤᱱ᱾ ᱦᱮᱸ, ᱦᱮᱸ, ᱦᱮᱸ᱾ ᱢᱚᱨᱚᱱᱚᱜ ᱵᱤᱱ ᱱᱚᱰᱮ ᱜᱮ᱾ ᱡᱟᱶᱟᱭ ᱢᱮᱭᱟ ᱠᱚ? ᱤᱭᱟᱹ, ᱡᱟᱶᱟᱭ ᱢᱮᱭᱟ ᱠᱚ ᱱᱚᱰᱮ ᱫᱚ ᱵᱟᱝᱟ, ᱦᱟᱹᱱᱤ ᱛᱚᱨᱟᱭ ᱪᱟᱞᱟᱣ ᱮᱱᱟ᱾ ᱮ ᱢᱤᱨᱩ, ᱢᱤᱨᱩ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ᱾ ᱨᱚᱵᱚᱞ ᱯᱮᱴ ᱦᱚᱨᱚᱜᱮᱫ ᱛᱟᱦᱮᱱ, ᱩᱱ ᱡᱚᱠᱷᱟᱡ ᱠᱷᱚᱱᱤᱧ ᱯᱤᱭᱟᱹᱨ ᱞᱮᱫᱮᱭᱟ᱾ ᱢᱮᱨᱚᱢ ᱜᱩᱯᱤ ᱪᱮᱫᱟᱜ ᱟᱹᱞᱤᱧ ᱥᱟᱞᱟᱜ ᱮᱢ ᱪᱟᱞᱟᱣᱮᱱᱟ? ᱠᱩᱞᱮ ᱵᱟᱹᱞᱤ ᱨᱮ ᱪᱮᱫᱟᱜ ᱤᱧ ᱥᱟᱞᱟᱜ ᱮᱢ ᱠᱷᱮᱞ ᱠᱮᱜᱼᱟ? ᱥᱚᱸᱰᱷᱚ ᱢᱤᱫ ᱫᱷᱟᱣ ᱞᱟᱝ ᱠᱩᱫᱟᱹᱣ ᱥᱟᱵ ᱞᱮᱫᱮᱭᱟ, ᱪᱮᱫ ᱠᱷᱟᱹᱛᱤᱨᱮᱢ ᱜᱚᱲᱚᱣᱟᱫᱤᱧ ᱛᱟᱦᱮᱸᱫ? ᱠᱩᱞᱦᱤ ᱫᱷᱩᱲᱤ ᱨᱮ ᱚᱱᱟ ᱠᱟᱰᱮᱡ ᱩᱠᱩ ᱡᱚᱠᱷᱟ ᱟᱢ ᱵᱟᱢ ᱧᱟᱢ ᱡᱚᱠᱷᱟ ᱤᱧᱤᱧ ᱧᱟᱢᱟᱫ ᱢᱮᱭᱟ ᱪᱮᱫ ᱠᱷᱟᱹᱛᱤᱨ ᱢᱟᱥᱮ? ᱤᱧ ᱥᱟᱞᱟᱜ ᱩᱠᱩ ᱪᱩᱠᱩ ᱚᱱᱟ ᱠᱩᱞᱦᱤ ᱫᱷᱩᱲᱤ ᱨᱮ ᱪᱮᱫᱟᱜ ᱮᱢ ᱮᱱᱮᱡ ᱠᱮᱜᱼᱟ? ᱱᱚᱣᱟ ᱠᱚ ᱠᱟᱛᱷᱟᱧ ᱩᱭᱦᱟᱹᱨᱮᱫ ᱠᱷᱟᱱ ᱠᱚᱲᱟᱢ ᱠᱚᱞᱡᱟ ᱨᱮ ᱪᱷᱩᱨᱤ ᱥᱚᱵᱚᱜᱟᱜ ᱞᱮᱠᱟᱢ ᱵᱩᱡᱷᱟᱹᱣ ᱜᱚᱫᱟ᱾ ᱢᱮᱫ ᱠᱷᱚᱡ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱᱟ ᱱᱚᱣᱟ ᱠᱚᱲᱟᱢ ᱪᱮᱛᱟᱱ ᱛᱮ᱾ ᱟᱢᱟᱜ ᱢᱟ ᱢᱮᱫ ᱫᱟᱜ, ᱤᱧᱟᱹᱜ ᱢᱟᱭᱟ ᱢᱚᱪᱟ ᱠᱷᱚᱱ ᱥᱩᱞᱩᱡ ᱜᱮ ᱡᱚᱨᱚᱜ ᱠᱟᱱ ᱛᱤᱧ ᱫᱚ᱾ ᱢᱚᱪᱟ ᱠᱷᱚᱡ ᱥᱩᱞᱩᱡ ᱡᱚᱨᱚᱜ ᱠᱟᱱ ᱛᱤᱧ᱾ ᱮᱭ, ᱟᱞᱚᱢ ᱨᱟᱜᱟ, ᱟᱞᱚᱢ ᱨᱟᱜᱟ, ᱢᱤᱫᱴᱟᱝ ᱠᱟᱛᱷᱟ ᱯᱩᱨᱟᱹᱧ ᱵᱩᱡᱷᱟᱹᱣ ᱠᱮᱜᱼᱟ᱾ ᱚᱠᱟ ᱠᱟᱛᱷᱟᱭᱟ? ᱞᱟᱹᱭᱟᱢᱟᱹᱧ᱾ ᱞᱟᱹᱭᱟᱹᱧ ᱢᱮᱥᱮ᱾ ᱠᱩᱞᱦᱤ ᱫᱷᱩᱲᱤ ᱮᱱᱮᱡ ᱥᱮᱨᱮᱧ ᱫᱚ ᱮᱲᱮ ᱜᱮᱭᱟ᱾